ᱥᱟᱱᱟᱢ ᱠᱚ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮᱵᱚᱱ ᱧᱮᱞᱟ ᱢᱟᱱᱚᱛᱟᱱ ᱱᱟᱨᱟᱭᱚᱱ ᱥᱚᱨᱮᱱ ᱜᱚᱢᱠᱮ ᱛᱟᱹᱠᱤᱱᱟᱜ ᱡᱤᱭᱚᱱ ᱪᱩᱨᱤᱛ ᱵᱟᱵᱚᱛ ᱠᱩᱠᱞᱤ ᱟᱨ ᱞᱟᱹᱱᱟᱹᱭ ᱠᱚ᱾ ᱢᱟ ᱛᱚᱵᱮ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱯᱩᱭᱞᱩ ᱠᱩᱠᱞᱤ, ᱱᱟᱨᱟᱭᱚᱱ ᱥᱚᱨᱮᱱ ᱛᱟᱹᱠᱤᱱᱟᱜ ᱡᱟᱱᱟᱢ ᱫᱚ ᱛᱤᱥ ᱦᱩᱭ ᱞᱮᱱᱟ? ᱞᱟᱹᱱᱟᱹᱭ, 28 ᱚᱠᱴᱳᱵᱚᱨ 1923 ᱤᱥᱣᱤ ᱨᱮ᱾ ᱫᱚᱥᱟᱨ ᱠᱩᱠᱞᱤ, ᱱᱟᱨᱟᱭᱚᱱ ᱥᱚᱨᱮᱱ ᱛᱟᱹᱠᱤᱱᱟᱜ ᱡᱟᱱᱟᱢ ᱫᱚ ᱚᱠᱟ ᱟᱛᱳ ᱨᱮ ᱦᱩᱭ ᱞᱮᱱᱟ? ᱞᱟᱹᱱᱟᱹᱭ, ᱥᱟᱱᱛᱟᱞ ᱯᱟᱨᱜᱟᱱᱟ ᱡᱮᱞᱟ ᱨᱮᱱᱟᱜ ᱨᱟᱡᱽᱢᱚᱦᱚᱞ ᱛᱷᱟᱱᱟ ᱪᱷᱳᱴᱟ ᱟᱥᱞᱟᱹ ᱟᱛᱳ ᱨᱮ ᱦᱩᱭ ᱞᱮᱱᱟ᱾ ᱛᱮᱥᱟᱨ ᱠᱩᱠᱞᱤ, ᱱᱟᱨᱟᱭᱚᱱ ᱥᱚᱨᱮᱱ ᱛᱟᱹᱠᱤᱱ ᱨᱤᱱ ᱟᱯᱟᱛ ᱧᱩᱛᱩᱢ ᱫᱚ ᱪᱮᱫ ᱛᱟᱦᱮᱸ ᱠᱟᱱᱟ? ᱞᱟᱹᱱᱟᱹᱭ, ᱨᱚᱜᱷᱩᱵᱤᱨ ᱥᱚᱨᱮᱱ᱾ ᱯᱩᱱᱟᱜ ᱠᱩᱠᱞᱤ, ᱱᱟᱨᱟᱭᱚᱱ ᱥᱚᱨᱮᱱ ᱛᱟᱹᱠᱤᱱ ᱨᱤᱱ ᱮᱸᱜᱟᱛ ᱧᱩᱛᱩᱢ ᱫᱚ ᱪᱮᱫ ᱛᱟᱦᱮᱸ ᱠᱟᱱᱟ? ᱞᱟᱹᱱᱟᱹᱭ, ᱥᱤᱛᱟ ᱥᱚᱨᱮᱱ᱾ ᱢᱚᱬᱮᱭᱟᱜ ᱠᱩᱠᱞᱤ, ᱱᱟᱨᱟᱭᱚᱱ ᱥᱚᱨᱮᱱ ᱛᱟᱹᱠᱤᱱᱟᱜ ᱮᱛᱚᱦᱚᱵ ᱥᱮᱪᱮᱫ ᱥᱤᱠᱷᱱᱟᱹᱛ ᱫᱚ ᱚᱠᱟ ᱠᱷᱚᱱ ᱦᱩᱭ ᱞᱮᱱᱟ? ᱞᱟᱹᱱᱟᱹᱭ, ᱯᱟᱹᱠᱩᱲ ᱠᱷᱚᱱ᱾ ᱛᱩᱨᱩᱭᱟᱜ ᱠᱩᱠᱞᱤ, ᱱᱟᱨᱟᱭᱚᱱ ᱥᱚᱨᱮᱱ ᱛᱟᱹᱠᱤᱱ ᱫᱚ ᱚᱠᱟ ᱥᱠᱩᱞ ᱠᱷᱚᱱ ᱢᱮᱴᱨᱤᱠ ᱠᱤᱱ ᱯᱟᱥ ᱟᱠᱟᱫᱟ ᱟᱨ ᱛᱤᱱᱟᱹᱜ ᱥᱟᱞ ᱨᱮ? ᱞᱟᱹᱱᱟᱹᱭ, ᱠᱟᱞᱤᱫᱟᱥ ᱢᱮᱢᱳᱨᱤᱭᱟᱞ ᱦᱟᱭ ᱥᱠᱩᱞ ᱠᱷᱚᱱ 1942 ᱥᱟᱞ ᱨᱮ᱾ ᱤᱭᱟᱹ ᱨᱮᱱᱟᱜ ᱠᱩᱠᱞᱤ, ᱱᱟᱨᱟᱭᱚᱱ ᱥᱚᱨᱮᱱ ᱛᱟᱹᱠᱤᱱ ᱫᱚ ᱢᱮᱴᱨᱤᱠ ᱯᱟᱥ ᱛᱟᱭᱚᱢ ᱚᱠᱟ ᱠᱚᱞᱮᱡᱽ ᱨᱮᱠᱤᱱ ᱵᱷᱩᱨᱛᱤᱭᱮᱱᱟ ᱟᱨ ᱛᱤᱱᱟᱹᱜ ᱥᱟᱞ ᱨᱮ? ᱞᱟᱹᱱᱟᱹᱭ, ᱯᱟᱹᱠᱩᱲ ᱠᱚᱞᱮᱡᱽ ᱨᱮ 1947 ᱥᱟᱞ ᱨᱮ᱾ ᱤᱨᱟᱹᱞ ᱨᱮᱱᱟᱜ ᱠᱩᱠᱞᱤ, ᱱᱟᱨᱟᱭᱚᱱ ᱥᱚᱨᱮᱱ ᱛᱟᱹᱠᱤᱱ ᱫᱚ ᱥᱚᱨᱠᱟᱨᱤ ᱪᱟᱹᱠᱨᱤ ᱞᱮᱠᱟᱛᱮ ᱥᱟᱯᱞᱟᱭ ᱤᱱᱥᱯᱮᱠᱴᱚᱨ ᱯᱚᱫᱽ ᱨᱮ ᱛᱤᱱᱟᱹᱜ ᱵᱚᱪᱷᱚᱨ ᱠᱤᱱ ᱠᱟᱹᱢᱤ ᱞᱮᱫᱟ? ᱞᱟᱹᱱᱟᱹᱭ, 5 ᱵᱚᱪᱷᱚᱨ, 1948 ᱠᱷᱚᱱ 1952 ᱥᱟᱞ ᱫᱷᱟᱹᱵᱤᱡ᱾ ᱟᱨᱮ ᱨᱮᱱᱟᱜ ᱠᱩᱠᱞᱤ, ᱱᱟᱨᱟᱭᱚᱱ ᱥᱚᱨᱮᱱ ᱛᱟᱹᱠᱤᱱ ᱫᱚ ᱯᱩᱭᱞᱩ ᱚᱠᱟ ᱠᱷᱚᱱ ᱢᱟᱪᱮᱫ ᱠᱟᱹᱢᱤ ᱠᱤᱱ ᱮᱛᱚᱦᱚᱵ ᱞᱮᱫᱟ? ᱞᱟᱹᱱᱟᱹᱭ, ᱩᱫᱷᱣᱟᱹ ᱱᱟᱞᱟ ᱦᱟᱭ ᱥᱠᱩᱞ ᱠᱷᱚᱱ 1956 ᱥᱮᱨᱢᱟ ᱨᱮ᱾ 10 ᱨᱮᱱᱟᱜ ᱠᱩᱠᱞᱤ, ᱱᱟᱨᱟᱭᱚᱱ ᱥᱚᱨᱮᱱ ᱛᱟᱹᱠᱤᱱ ᱫᱚ ᱵᱤᱦᱟᱨ ᱵᱤᱫᱷᱟᱱ ᱯᱚᱨᱤᱥᱚᱫᱽ ᱨᱮ ᱮᱢᱮᱞᱥᱤ ᱠᱟᱹᱢᱤᱭᱟᱹ ᱞᱮᱠᱟᱛᱮ ᱛᱤᱱᱟᱹᱜ ᱵᱚᱪᱷᱚᱨ ᱠᱤᱱ ᱠᱟᱹᱢᱤ ᱞᱮᱫᱟ? ᱞᱟᱹᱱᱟᱹᱭ, 7 ᱵᱚᱪᱷᱚᱨ ᱫᱷᱟᱹᱵᱤᱡ, 1962 ᱥᱟᱞ ᱠᱷᱚᱱ 1968 ᱥᱟᱞ ᱫᱷᱟᱹᱵᱤᱡ᱾ 11 ᱨᱮᱱᱟᱜ ᱠᱩᱠᱞᱤ, ᱱᱟᱨᱟᱭᱚᱱ ᱥᱚᱨᱮᱱ ᱛᱟᱹᱠᱤᱱ ᱫᱚ ᱠᱚᱵᱤ ᱨᱚᱛᱱᱚ ᱨᱮᱭᱟᱜ ᱰᱤᱜᱽᱨᱤ ᱫᱚ ᱚᱠᱟ ᱠᱷᱚᱱ ᱠᱤᱱ ᱧᱟᱢ ᱟᱠᱟᱫᱟ? ᱞᱟᱹᱱᱟᱹᱭ, ᱵᱤᱠᱨᱚᱢᱥᱤᱞ ᱦᱤᱱᱫᱤ ᱵᱤᱫᱽᱫᱟᱯᱤᱴ ᱠᱷᱚᱱ᱾ 12 ᱨᱮᱱᱟᱜ ᱠᱩᱠᱞᱤ, ᱱᱟᱨᱟᱭᱚᱱ ᱥᱚᱨᱮᱱ ᱛᱤᱠᱤᱱ ᱫᱚ ᱥᱟᱱᱛᱟᱲᱤ ᱥᱟᱦᱤᱛᱭᱚ ᱯᱚᱨᱤᱥᱚᱫᱽ ᱯᱟᱦᱴᱟ ᱠᱷᱚᱱ ᱢᱟᱹᱱ ᱥᱟᱠᱟᱢ ᱟᱨ ᱵᱤᱫᱽᱫᱟ ᱵᱟᱪᱚᱥᱯᱚᱛᱤ ᱨᱮᱭᱟᱜ ᱰᱤᱜᱽᱨᱤ ᱫᱚ ᱛᱤᱱᱟᱹᱜ ᱥᱮᱨᱢᱟ ᱨᱮᱠᱤᱱ ᱧᱟᱢ ᱟᱠᱟᱫᱟ? ᱞᱟᱹᱱᱟᱹᱭ, 1987 ᱥᱮᱨᱢᱟ ᱨᱮ᱾ 13 ᱨᱮᱱᱟᱜ ᱠᱩᱠᱞᱤ, ᱱᱟᱨᱟᱭᱚᱱ ᱥᱚᱨᱮᱱ ᱛᱤᱠᱤᱱᱟᱜ ᱯᱩᱭᱞᱩ ᱚᱱᱚᱬᱦᱮ ᱯᱩᱛᱷᱤ ᱫᱚ ᱪᱮᱫ ᱛᱟᱦᱮᱸ ᱠᱟᱱᱟ ᱟᱨ ᱛᱤᱱᱟᱹᱜ ᱥᱟᱞ ᱨᱮᱠᱤᱱ ᱚᱞ ᱟᱠᱟᱫᱟ? ᱞᱟᱹᱱᱟᱹᱭ, ᱠᱩᱠᱞᱤ᱾ ᱱᱚᱣᱟ ᱫᱚ 1948 ᱥᱟᱞ ᱨᱮᱠᱤᱱ ᱚᱞ ᱟᱠᱟᱫᱟ᱾ 14ᱟᱜ ᱠᱩᱠᱞᱤ, ᱱᱟᱨᱟᱭᱚᱱ ᱥᱚᱨᱮᱱ ᱛᱤᱠᱤᱱ ᱫᱚ ᱛᱤᱱᱟᱹᱜ ᱥᱟᱞ ᱨᱮᱠᱤᱱ ᱵᱚᱸᱜᱟ ᱛᱟᱞᱟᱭᱮᱱᱟ? ᱞᱟᱹᱱᱟᱹᱭ, 12 ᱚᱜᱚᱥᱴ 1989 ᱥᱟᱞ ᱨᱮ᱾ 15ᱟᱜ ᱠᱩᱠᱞᱤ, ᱱᱟᱨᱟᱭᱚᱱ ᱥᱚᱨᱮᱱ ᱛᱤᱠᱤᱱ ᱫᱚ ᱪᱮᱫ ᱪᱮᱫ ᱯᱚᱛᱚᱵ ᱯᱩᱛᱷᱤ ᱠᱚᱠᱤᱱ ᱚᱞ ᱟᱠᱟᱫᱟ? ᱞᱟᱹᱱᱟᱹᱭ, ᱯᱩᱭᱞᱩ ᱨᱮ ᱜᱤᱨᱟᱹ, ᱱᱚᱣᱟ ᱫᱚ ᱚᱱᱚᱬᱦᱮ ᱯᱩᱛᱷᱤ ᱠᱟᱱᱟ᱾ ᱫᱚᱥᱟᱨ ᱨᱮ ᱟᱥᱟᱲ ᱵᱤᱱᱛᱤ, ᱱᱚᱣᱟ ᱦᱚᱸ ᱚᱱᱚᱬᱦᱮ ᱯᱩᱛᱷᱤ ᱠᱟᱱᱟ᱾ ᱛᱮᱥᱟᱨ ᱨᱮ ᱠᱤᱨᱛᱚᱱ ᱠᱟᱹᱞᱤ, ᱱᱚᱣᱟ ᱦᱚᱸ ᱚᱱᱚᱬᱦᱮ ᱯᱩᱛᱷᱤ ᱠᱟᱱᱟ᱾ ᱯᱩᱱ ᱨᱮ ᱢᱟᱭᱟᱡᱟᱞ, ᱱᱚᱣᱟ ᱫᱚ ᱠᱟᱹᱦᱱᱤ ᱯᱩᱛᱷᱤ ᱠᱟᱱᱟ᱾ ᱟᱨ ᱱᱟᱨᱟᱭᱚᱱ ᱥᱚᱨᱮᱱ ᱛᱤᱠᱤᱱᱟᱜ ᱵᱟᱝ ᱪᱷᱟᱯᱟ ᱞᱮᱱ ᱯᱩᱛᱷᱤ ᱠᱚᱫᱚ ᱰᱟᱦᱟᱨ ᱫᱷᱩᱲᱤ, ᱪᱩᱨᱩᱡ ᱪᱟᱣᱞᱮ, ᱩᱯᱷᱟᱹᱫᱤᱭᱟᱹ, ᱩᱨᱱᱤ ᱥᱮᱸᱜᱮᱞ, ᱫᱷᱟᱹᱨᱛᱤ ᱫᱩᱨᱟᱹᱝ, ᱠᱚᱸᱭᱮ ᱠᱩᱴᱤ ᱤᱞ, ᱵᱷᱤᱱᱥᱟᱨ ᱢᱟᱭᱟᱢ, ᱪᱟᱢᱯᱟ ᱵᱟᱦᱟ, ᱢᱩᱴᱷᱟᱹ ᱥᱩᱲᱟᱹ, ᱦᱟᱯᱲᱟᱢ ᱠᱟᱛᱷᱟ᱾ ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮ ᱡᱩᱫᱤ ᱱᱟᱣᱟ ᱜᱮᱯᱮ ᱦᱮᱡ ᱟᱠᱟᱱᱟ, ᱪᱮᱱᱮᱞ ᱥᱟᱵᱥᱠᱨᱟᱭᱤᱵ ᱠᱟᱛᱮ ᱚᱱᱟ ᱥᱩᱨ ᱨᱮᱱᱟᱜ ᱜᱷᱚᱱᱴᱟ ᱵᱚᱴᱚᱱ ᱴᱤᱯᱟᱹᱣ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱥᱟᱱᱟᱢ ᱠᱚ ᱡᱚᱦᱟᱨ᱾